ᱠᱮᱫᱟᱢ? ᱦᱮᱸ᱾ ᱤᱧᱟᱹᱜ ᱴᱮᱞᱮᱱᱴ ᱮᱢ ᱧᱮᱞ ᱠᱮᱫᱟ? ᱧᱮᱞ ᱫᱚ ᱵᱟᱝᱟ, ᱟᱸᱡᱚᱢ ᱦᱚᱸᱧ ᱟᱸᱡᱚᱢ ᱠᱮᱫᱟ᱾ ᱫᱚᱢᱮ ᱴᱮᱞᱮᱱᱴ᱾ ᱤᱧ ᱱᱟ, ᱫᱮᱞᱟ, ᱟᱨ ᱵᱟᱠᱷᱟᱱ ᱵᱟᱠᱚ ᱪᱟᱞᱟᱣ ᱦᱚᱪᱚᱧᱟ᱾ ᱮᱱᱟ, ᱱᱤᱛᱚᱜ ᱢᱟ ᱟᱹᱭᱩᱵ ᱜᱚᱫᱚᱜ ᱠᱟᱱᱟ᱾ ᱫᱮᱞᱟ, ᱢᱮᱞᱟ ᱵᱟᱲᱟ ᱠᱟᱛᱮ ᱩᱥᱟᱹᱨᱟ ᱞᱟᱝ ᱨᱩᱣᱟᱹᱲ ᱦᱤᱡᱩᱜᱼᱟ᱾ ᱦᱟᱝᱠᱤᱱ ᱠᱤᱱ ᱦᱤᱡᱩᱜ ᱠᱟᱱᱟ, ᱦᱟᱝᱠᱤᱱ᱾ ᱠᱟᱬᱟ᱾ ᱚᱸᱰᱮ ᱤᱧ ᱵᱟᱹᱧ ᱧᱮᱞ ᱧᱟᱢᱮᱫ ᱠᱟᱱᱟ, ᱟᱢᱮᱢ ᱧᱮᱞ ᱧᱟᱢᱮᱫ ᱠᱟᱱᱟ᱾ ᱤᱧ ᱱᱟ, ᱤᱧ ᱫᱚᱧ ᱞᱟᱸᱜᱟ ᱪᱟᱵᱟᱭᱮᱱᱟ᱾ ᱮᱱᱟᱱ ᱠᱷᱚᱱ ᱥᱟᱯᱲᱟᱣ ᱥᱟᱯᱲᱟᱣ ᱛᱮ ᱦᱤᱡᱩᱜ ᱠᱟᱱᱟ ᱠᱤᱱ, ᱦᱤᱡᱩᱜ ᱠᱟᱱᱟ ᱟᱹᱰᱤ ᱢᱟᱨᱮ ᱜᱤᱧ ᱟᱹᱭᱠᱟᱹᱣ ᱮᱫᱟ᱾ ᱦᱚᱸᱜᱼᱚᱭ᱾ ᱮᱱᱟ, ᱫᱮᱞᱟ ᱩᱥᱟᱹᱨᱟ ᱛᱮ, ᱟᱨ ᱵᱟᱠᱷᱟᱱ ᱵᱟᱹᱧ ᱪᱟᱞᱟᱜᱼᱟ᱾ ᱟᱞᱚᱢ ᱵᱩᱡᱷᱟᱹᱣ ᱦᱚᱪᱚᱜᱼᱟ, ᱠᱟᱬᱟ ᱜᱮᱭᱟᱢ, ᱦᱮᱸ? ᱦᱮᱸ᱾ ᱟᱨ ᱤᱧ, ᱟᱢ ᱦᱚᱸ ᱟᱞᱚᱢ ᱵᱩᱡᱷᱟᱹᱣ ᱦᱚᱪᱚᱜᱼᱟ, ᱵᱤᱱᱟᱹ ᱚᱞᱚᱜ ᱯᱟᱲᱦᱟᱜ ᱜᱮᱭᱟᱞᱟᱝ᱾ ᱦᱮᱸ᱾ ᱟᱢ ᱦᱚᱸ ᱞᱟᱹᱭ ᱮᱱᱟ, ᱫᱮᱞᱟ, ᱵᱟᱠᱷᱟᱱ ᱤᱧ ᱜᱚᱜᱚ ᱛᱟᱹᱠᱤᱱ ᱠᱤᱱ ᱦᱮᱡ ᱞᱮᱱᱠᱷᱟᱱ ᱵᱟᱦᱟ ᱠᱤᱱ ᱪᱟᱞᱟᱜ ᱦᱚᱪᱚ᱾ ᱮᱥᱮᱞᱤᱡ ᱫᱚ ᱤᱧ ᱜᱮ᱾ ᱮᱥᱮᱞᱤᱡ? ᱢᱚᱡᱽ ᱩᱥᱩᱞᱤᱡ ᱟᱨ᱾ ᱦᱮᱸ, ᱦᱮᱸ, ᱦᱮᱸ᱾ ᱟᱨ ᱤᱧ ᱫᱚ ᱡᱮ ᱩᱥᱩᱞ ᱠᱚᱫᱚ ᱟᱹᱰᱤ ᱟᱸᱴᱤᱧ ᱠᱩᱥᱤᱭᱟᱠᱚᱣᱟ᱾ ᱦᱳᱭ᱾ ᱦᱮᱸ? ᱟᱨ ᱤᱧ ᱦᱚᱸ ᱠᱩᱲᱤ ᱥᱟᱢᱟᱝ ᱨᱮᱫᱚ ᱦᱚᱲᱛᱮ ᱵᱟᱹᱧ ᱨᱚᱲᱟ, ᱦᱮᱸ, ᱤᱝᱞᱤᱥ ᱛᱮᱜᱤᱧ ᱨᱚᱲᱟ, ᱦᱮᱸ᱾ ᱦᱮᱸ᱾ ᱵᱟᱹᱧ ᱵᱟᱰᱟᱭ ᱨᱮᱦᱚᱸ ᱟᱢ ᱦᱚᱸ ᱵᱟᱢ ᱵᱩᱡᱷᱟᱹᱣ ᱨᱮᱦᱚᱸ ᱟᱢ ᱦᱮᱸ ᱟᱜ ᱢᱮ, ᱦᱮᱸ᱾ ᱦᱮᱸ, ᱦᱮᱸ᱾ ᱟᱨᱤᱧ ᱮᱜᱮᱨ ᱢᱮ ᱨᱮᱦᱚᱸ ᱟᱢ ᱫᱚ ᱦᱮᱸ ᱟᱜ ᱢᱮ᱾ ᱤᱧᱮᱢ ᱮᱜᱮᱨᱤᱧ ᱨᱮᱦᱚᱸ? ᱤᱝᱞᱤᱥ ᱛᱮᱧ ᱮᱜᱮᱨ ᱢᱮ ᱠᱷᱟᱱ ᱫᱚ ᱪᱤᱠᱟ ᱵᱩᱡᱷᱟᱹᱣᱟᱢ ᱵᱚᱠᱟ ᱟᱢ ᱫᱚ? ᱦᱮᱡ ᱱᱟᱠᱤᱱ, ᱦᱮᱡ ᱱᱟᱠᱤᱱ᱾ ᱦᱮᱸ, ᱢᱟ ᱛᱚᱵᱮ ᱦᱮᱡ ᱮᱱᱟ᱾ ᱟᱫᱚ ᱚᱠᱟ ᱥᱮᱫ ᱞᱟᱝ ᱪᱟᱞᱟᱜᱼᱟ? ᱫᱩᱲᱩᱵᱚᱜ ᱢᱮ, ᱫᱩᱲᱩᱵᱚᱜ ᱢᱮ᱾ ᱮᱱᱟ, ᱩᱱᱠᱩ ᱧᱮᱞ ᱠᱚᱢ ᱥᱮ᱾ ᱫᱩᱲᱩᱵᱚᱜ ᱢᱮ᱾ ᱛᱤᱱᱟᱹᱜ ᱢᱚᱡᱽ ᱠᱚ ᱧᱮᱞᱚᱜ ᱠᱟᱱᱟ ᱩᱱᱠᱩ᱾ ᱠᱟᱬᱟ ᱜᱮᱭᱟᱢ, ᱡᱟᱦᱟᱸ ᱥᱮᱫ ᱮᱢ ᱪᱟᱞᱟᱜᱼᱟ, ᱛᱟᱹᱠᱤᱡᱚᱜᱼᱟ᱾ ᱫᱮᱞᱟ, ᱚᱱᱟ ᱨᱩᱴᱤ ᱫᱚᱠᱟᱱ ᱥᱮᱫ ᱜᱮᱞᱟᱝ ᱪᱟᱞᱟᱜᱼᱟ᱾ ᱟᱨ ᱦᱤᱡᱩᱜ ᱜᱮ ᱫᱚ ᱞᱟᱹᱰᱩ ᱜᱮᱞᱟᱝ ᱠᱤᱨᱤᱧ ᱛᱚᱨᱟᱭᱟ, ᱦᱮᱸ ᱥᱮ? ᱦᱳᱭ᱾ ᱫᱮᱞᱟ᱾ ᱟᱢ ᱦᱚᱸ ᱪᱟᱹᱠᱨᱤ ᱠᱚᱲᱟ ᱠᱟᱱᱟᱢ, ᱦᱮᱸ? ᱟᱨ ᱤᱧ ᱦᱚᱸ ᱪᱟᱹᱠᱨᱤ ᱠᱚᱲᱟ, ᱴᱷᱤᱠ? ᱯᱷᱳᱱᱟᱹᱧ ᱟᱠᱚ᱾ ᱫᱮᱞᱟ᱾ ᱦᱳᱭ᱾ ᱦᱮᱸᱫᱟᱭᱟ, ᱦᱮᱡ ᱮᱱᱟ ᱵᱮᱱ? ᱦᱮᱡ ᱮᱱᱟ᱾ ᱮᱭᱟ, ᱟᱢ ᱫᱚ ᱚᱠᱚᱭ? ᱱᱚᱰᱮ ᱢᱤᱱᱟᱹᱧᱟ, ᱤᱧ ᱢᱮᱛᱟᱫᱮ ᱫᱩᱲᱩᱵ᱾ ᱫᱩᱲᱩᱵ ᱛᱷᱤᱨ ᱠᱚᱜ ᱢᱮ, ᱨᱚᱜᱽᱞᱟ᱾ ᱮᱱᱟ, ᱩᱱᱠᱤᱱ ᱫᱚᱠᱤᱱ ᱚᱠᱚᱭ ᱠᱟᱱᱟ? ᱭᱟ, ᱫᱩᱲᱩᱵ ᱛᱷᱤᱨ ᱠᱚᱜ ᱢᱮ᱾ ᱤᱧ ᱦᱚᱸᱛᱚ ᱵᱟᱹᱧ ᱵᱟᱲᱟᱭᱟ᱾ ᱫᱩᱲᱩᱵ ᱛᱷᱤᱨ ᱠᱚᱜ ᱢᱮ, ᱫᱩᱲᱩᱵ ᱛᱷᱤᱨ ᱠᱚᱜ ᱢᱮ᱾ ᱪᱮᱫ ᱮᱢ ᱢᱮᱱᱟ, ᱱᱩᱱᱟᱹᱜ ᱨᱚᱜᱽᱞᱟ ᱟᱠᱟᱱᱟ, ᱱᱮ ᱦᱚᱲᱟᱜ ᱩᱥᱟᱹᱨᱟ ᱛᱮ ᱯᱟᱴᱟᱣ ᱜᱚᱫᱤᱧ, ᱦᱳᱭ᱾ ᱦᱚᱸ, ᱱᱚᱰᱮ ᱢᱤᱱᱟᱹᱧᱟ᱾ ᱧᱮᱞᱮ ᱢᱮᱥᱮ ᱱᱟ᱾ ᱟᱨ ᱵᱮᱡᱟ ᱡᱚᱠᱷᱟ᱾ ᱚᱠᱚᱭ ᱦᱚᱲ ᱠᱟᱱᱟ ᱠᱤᱱ? ᱵᱮᱡᱟ ᱡᱚᱠᱷᱟ ᱟᱭᱳ ᱴᱷᱮᱱ ᱜᱮᱢ ᱪᱟᱞᱟᱜ ᱠᱟᱱ ᱨᱚᱜᱽᱞᱟ ᱠᱟᱱᱟ᱾ ᱤᱧ ᱫᱚ ᱪᱮᱫ ᱤᱧ ᱢᱮᱱ ᱠᱮᱭᱟ? ᱚᱠᱚᱭ ᱠᱟᱱᱟ? ᱵᱟᱝ ᱫᱚ ᱥᱚᱭᱮᱝ ᱠᱟᱱᱟ ᱟᱭᱳ ᱦᱚᱲ, ᱟᱭᱳ ᱦᱚᱲ᱾ ᱱᱚᱛᱮ ᱢᱟᱛᱚ ᱞᱮ ᱧᱟᱢ ᱠᱮᱭᱟ᱾ ᱫᱮᱞᱟ, ᱦᱟᱱᱟ ᱥᱮᱫ ᱞᱮ ᱧᱮᱞ ᱠᱟᱜ ᱞᱮᱜᱮ᱾ ᱩᱥᱟᱹᱨᱟ ᱜᱚᱞ ᱢᱮ, ᱩᱥᱟᱹᱨᱟ ᱜᱚᱞ ᱢᱮ᱾ ᱦᱮᱞᱳ᱾ ᱦᱮᱞᱳ᱾ ᱥᱟᱸᱪᱤ ᱵᱚᱠᱚ ᱠᱷᱤ ᱠᱷᱟᱱ ᱥᱮ ᱢᱮᱞᱟ ᱧᱮᱞ ᱵᱮᱱ ᱦᱮᱡ ᱟᱠᱟᱱᱟ? ᱮᱱᱟ, ᱱᱚᱛᱮ ᱫᱚ ᱢᱚᱡᱽ ᱜᱮ ᱵᱟᱭ ᱧᱮᱞᱚᱜ ᱠᱟᱱᱟ᱾ ᱦᱮᱞᱳ᱾ ᱮᱱᱟ, ᱦᱟᱱᱟ ᱥᱮᱫ ᱜᱮ ᱯᱟᱥᱮ ᱵᱚᱱ ᱧᱮᱞᱟ᱾ ᱫᱮᱞᱟ, ᱚᱸᱰᱮ ᱜᱮᱞᱟᱝ ᱪᱟᱞᱟᱜᱼᱟ, ᱵᱟᱠᱷᱟᱱ ᱚᱲᱟᱜ ᱛᱮᱜᱮ ᱞᱟᱝ ᱨᱩᱣᱟᱹᱲᱟ᱾ ᱵᱩᱡᱷᱟᱹᱜ ᱠᱟᱱᱟ ᱱᱩᱠᱩ ᱩᱱᱠᱤᱱ ᱫᱚ ᱵᱟᱹᱠᱤᱱ ᱯᱟᱲᱦᱟᱣ ᱠᱟᱱᱟ, ᱚᱱᱟᱛᱮ ᱵᱟᱹᱠᱤᱱ ᱵᱩᱡᱷᱟᱹᱣ ᱫᱟ ᱚᱱᱟ ᱦᱤᱞᱳᱜ ᱦᱚᱸ ᱵᱟᱝ᱾ ᱚᱱᱟ ᱢᱮᱛᱟᱣ ᱠᱤᱱ ᱢᱮ᱾ ᱦᱮᱞᱳ ᱦᱚᱸᱠᱤᱱ ᱵᱩᱡᱷᱟᱹᱣ ᱫᱟ, ᱦᱮᱲᱚ ᱞᱟᱜᱟᱭᱮᱫ ᱠᱤᱱ ᱞᱮᱠᱟ᱾ ᱦᱮᱞᱳ, ᱤᱫᱨ ᱠᱮᱱᱫᱨ ᱱᱮ ᱞᱟ ᱭᱟᱨ ᱞᱟ ᱵᱟᱨ ᱨᱟ ᱱᱮ ᱫᱨ ᱠᱟᱱ ᱠᱚ ᱤᱫᱨ ᱱᱮ ᱞᱟ ᱱᱮ᱾ ᱮ ᱢᱟ, ᱩᱱᱠᱤᱱ ᱫᱚᱠᱤᱱ ᱫᱩᱜᱤ ᱠᱟᱱᱟ᱾ ᱟᱢ ᱵᱩᱡᱷᱟᱹᱣᱮᱫ ᱜᱮᱭᱟ? ᱚᱱᱟ ᱜᱮᱛᱚ ᱠᱟᱱᱟ᱾ ᱪᱤᱞᱤ ᱠᱟᱱᱟ ᱠᱤᱱ? ᱤᱧ ᱪᱚ ᱭᱟ ᱵᱟᱹᱧ ᱵᱩᱡᱷᱟᱹᱣ᱾ ᱮ ᱢᱟ, ᱚᱱᱟ ᱛᱮᱜᱤᱧ ᱢᱮᱱᱮᱫ ᱠᱟᱱ ᱛᱟᱦᱮᱱᱟ᱾ ᱢᱮᱞᱟ ᱫᱚ ᱵᱟᱞᱟᱝ ᱦᱤᱡᱩᱜᱼᱟ᱾ ᱪᱮᱫ ᱮᱢ ᱵᱩᱡᱷᱟᱹᱣᱟ? ᱚᱱᱠᱟ ᱢᱮᱞᱟ ᱞᱟᱝ ᱦᱮᱡ ᱞᱮᱠᱷᱟᱱ ᱫᱚ, ᱚᱱᱠᱟ ᱠᱚ ᱠᱩᱞᱤ᱾ ᱟᱢ ᱫᱚ ᱠᱷᱟᱹᱞᱤ ᱥᱚᱢᱚᱭ ᱨᱮ, ᱮ ᱱᱟ᱾ ᱥᱚᱢᱚᱭ ᱨᱮ ᱤᱭᱟᱹ᱾ ᱯᱟᱥᱮᱫᱟ, ᱩᱱᱠᱤᱱ ᱫᱚ ᱡᱟᱹᱫᱩ ᱵᱟᱞᱟ ᱠᱟᱱ ᱠᱤᱱ᱾ ᱦᱮᱸ᱾ ᱦᱮᱞᱳ᱾ ᱦᱮᱞᱳ᱾ ᱟᱞᱟᱭᱠᱩᱢ ᱥᱟᱞᱟᱢ᱾ ᱚᱠᱚᱭ ᱛᱮ ᱚᱱᱟ ᱢᱟ ᱡᱚᱞᱦᱟ ᱠᱚ ᱢᱮᱱ᱾ ᱮ ᱱᱟ, ᱩᱱᱠᱤᱱ ᱫᱚᱠᱤᱱ ᱚᱠᱚᱭ ᱠᱟᱱᱟ? ᱮ ᱨᱮ, ᱮ ᱱᱩ, ᱮ ᱥᱳᱱᱟ᱾ ᱮᱭᱟ, ᱟᱢ ᱫᱚ ᱚᱠᱚᱭ ᱠᱟᱱᱟ? ᱛᱤᱱᱟᱹᱜ ᱨᱤᱰᱟᱹᱜ ᱨᱮᱢ ᱵᱚᱞᱚ ᱞᱮᱱ ᱛᱮᱠᱚ ᱨᱟᱵᱩᱲ ᱪᱷᱚᱰᱟᱣ ᱟᱠᱟᱫ ᱛᱟᱢᱟ ᱚᱸᱰᱮ? ᱨᱚᱜᱽᱞᱟ ᱫᱟᱨᱡᱤ ᱦᱚᱸ ᱵᱟᱝ ᱫᱚ ᱠᱤᱪᱨᱤᱡ ᱮ ᱱᱟ, ᱟᱹᱵᱤᱱ ᱫᱚ ᱞᱟᱦᱟ ᱠᱷᱚᱱ ᱵᱤᱱ ᱧᱮᱯᱮᱞ ᱜᱮᱭᱟ? ᱩᱥᱟᱹᱨᱟ ᱛᱮ ᱯᱚᱴᱟᱣ ᱠᱚᱛᱟᱢ ᱭᱟ, ᱩᱥᱟᱹᱨᱟ ᱛᱮ ᱪᱟᱞᱟᱜ ᱢᱮ᱾ ᱨᱚᱜᱽᱞᱟ᱾ ᱵᱟᱵᱟ ᱧᱮᱞᱮ ᱢᱮ᱾ ᱚᱱᱛᱮ ᱢᱮᱱᱟᱹᱧᱟ ᱤᱧ, ᱟᱢ ᱫᱩᱲᱩᱵ ᱠᱚᱜ ᱢᱮ᱾ ᱟᱢ ᱠᱟᱛᱷᱟ ᱢᱮᱛᱟ ᱫᱤᱧ᱾ ᱭᱮᱥ, ᱭᱮᱥ᱾ ᱦᱟᱹᱱᱤ ᱫᱚ ᱠᱟᱬᱟ ᱜᱮᱭᱟ᱾ ᱫᱩᱲᱩᱵ ᱵᱟᱠᱷᱟᱱ ᱠᱟᱛᱮ ᱟᱢ ᱨᱤᱱᱤᱡ ᱠᱟᱱᱟᱭ ᱫᱚ᱾ ᱦᱮᱸ, ᱟᱨᱮ, ᱢᱮᱞᱟ ᱧᱮᱞ ᱵᱮᱱ ᱦᱮᱡ ᱟᱠᱟᱱᱟ? ᱦᱮᱸ᱾ ᱟᱹᱞᱤᱧ ᱦᱚᱸᱞᱤᱧ ᱦᱮᱡ ᱟᱠᱟᱱᱟ, ᱟᱫᱚ ᱟᱹᱞᱤᱧ ᱦᱚᱸ, ᱟᱹᱞᱤᱧ ᱢᱚᱛᱚᱡ ᱜᱮᱭᱟ᱾ ᱛᱤᱱᱟᱹᱜ ᱛᱮᱢ ᱦᱟᱛᱟᱣ ᱠᱟᱫᱟ ᱱᱚᱣᱟ? ᱮᱭᱟ, ᱟᱢ ᱫᱚ ᱞᱟᱡᱟᱣ ᱠᱚᱫᱚ ᱵᱟᱹᱱᱩᱜ ᱛᱟᱢᱟ ᱥᱮ ᱵᱟᱝ? ᱞᱟᱡᱟ? ᱞᱟᱡᱟ ᱚᱠᱟ ᱠᱟᱱᱟ? ᱞᱟᱡᱟ᱾ ᱚᱠᱟ ᱠᱟᱱᱟ? ᱚ, ᱟᱢ ᱠᱟᱱᱟᱢ ᱭᱟ? ᱤᱧ ᱠᱩᱲᱤ, ᱱᱤᱛᱚᱜ ᱫᱚ ᱠᱩᱲᱤ ᱴᱷᱮᱡ ᱫᱚ ᱵᱟᱹᱧ ᱪᱟᱞᱟᱣ ᱦᱚᱪᱚ ᱥᱟᱱᱟ᱾ ᱞᱟᱦᱟ ᱛᱮᱫᱚ ᱩᱱᱤ ᱡᱚᱠᱷᱚᱱ ᱫᱚ ᱠᱩᱲᱤ ᱴᱷᱮᱡ, ᱟᱨ ᱱᱤᱛᱚᱜ ᱤᱧ ᱢᱮᱛᱟᱭ ᱠᱟᱱᱟ, ᱱᱩᱭ ᱠᱚᱲᱟ ᱴᱷᱮᱡ ᱦᱮᱡ ᱮᱱᱟ᱾ ᱮ ᱱᱟ, ᱟᱹᱰᱤ ᱜᱷᱟᱹᱲᱤᱡ ᱫᱚ ᱵᱟᱞᱟᱝ ᱛᱟᱦᱮᱱᱟ, ᱵᱟᱠᱷᱟᱡ ᱤᱧ ᱫᱚ ᱚᱲᱟᱜ ᱨᱮ ᱦᱟᱸᱜ ᱠᱚ ᱥᱮᱸᱫᱽᱨᱟᱭᱤᱧᱟ᱾ ᱥᱟᱹᱨᱤ ᱜᱮ ᱱᱟ᱾ ᱱᱚᱜᱼᱚᱭ᱾ ᱟᱞᱟᱝ ᱫᱚ ᱩᱥᱟᱹᱨᱟ ᱞᱟᱝ ᱪᱟᱞᱟᱜᱼᱟ᱾ ᱮᱭᱟ, ᱟᱢ ᱫᱚ ᱧᱮᱞ ᱦᱚᱸ ᱵᱟᱹᱧ ᱧᱮᱞ ᱟᱠᱟᱫ ᱢᱮᱭᱟ᱾ ᱧᱮᱞ ᱵᱟᱢ ᱧᱮᱞᱤᱧᱟ, ᱪᱤᱠᱟᱹ ᱧᱮᱞᱤᱧᱟᱢ? ᱪᱤᱠᱟᱹ ᱮᱭᱟ, ᱧᱮᱞᱤᱧᱟᱢ? ᱟᱫᱚ ᱟᱢ ᱵᱟᱹᱧ ᱧᱮᱞ ᱢᱮ, ᱪᱤᱠᱟᱹᱧ ᱜᱟᱞᱢᱟᱨᱟᱜᱼᱟ? ᱪᱮᱫ ᱵᱚᱞᱮ, ᱟᱞᱟᱝ ᱫᱚᱞᱟᱝ ᱪᱤᱠᱟᱹ ᱞᱟᱝ ᱧᱮᱞ ᱧᱮᱯᱮᱞᱟ? ᱟᱞᱟᱝ ᱢᱤᱫᱴᱟᱝ ᱠᱳᱢᱯᱟᱱᱤ ᱠᱷᱚᱱ ᱞᱟᱝ ᱩᱰᱩᱠ ᱠᱟᱱᱟ᱾ ᱦᱮᱸ? ᱠᱟᱲᱮ ᱟᱭᱳ ᱦᱚᱲ ᱱᱚᱜᱼᱚ ᱱᱚᱣᱟ ᱪᱚᱞᱚᱱ ᱵᱟᱹᱲᱤᱡ ᱛᱟᱠᱚᱣᱟ᱾ ᱵᱟᱹᱧ ᱧᱮᱞ ᱟᱠᱟᱫ ᱢᱮᱭᱟ, ᱵᱟᱹᱧ ᱨᱚᱲᱟᱢᱟ᱾ ᱟᱫᱚ ᱪᱮᱫ ᱟᱯᱮ ᱨᱮᱱ ᱰᱟᱝᱨᱟ ᱧᱮᱞ ᱦᱟᱨᱟ ᱟᱠᱟᱫᱮ ᱢᱤᱦᱩ ᱠᱚ, ᱩᱱᱤ ᱨᱚᱲᱟᱭ ᱢᱮ, ᱩᱱᱤ ᱵᱟᱯᱞᱟ ᱢᱮ ᱩᱱᱤ ᱥᱚᱸᱜᱮ᱾ ᱰᱟᱝᱨᱟ ᱫᱚᱢ ᱧᱮᱞ ᱟᱠᱟᱫᱮᱭᱟ? ᱡᱷᱟᱜᱽᱲᱟ ᱦᱚᱪᱚᱧᱟ᱾ ᱪᱟᱞᱟᱜ ᱢᱮ ᱟᱢ ᱠᱟᱬᱟ ᱨᱚᱜᱽᱞᱟ, ᱫᱩ ᱪᱟᱞᱟᱜ ᱢᱮ᱾ ᱚᱠᱟ ᱥᱮᱫ ᱪᱟᱞᱟᱜ, ᱚᱠᱟ ᱥᱮᱫ ᱪᱟᱞᱟᱜ? ᱟᱨ ᱵᱮᱡᱟᱨ ᱨᱚᱜᱽᱞᱟ ᱠᱩᱲᱤ ᱴᱷᱮᱡ ᱫᱚᱢ ᱡᱚᱥᱮᱢ ᱪᱟᱞᱟᱜ ᱠᱟᱱ ᱟᱨ ᱤᱧ ᱫᱚ ᱵᱟᱢ ᱧᱟᱢᱤᱧ ᱠᱟᱱ ᱵᱚᱞᱮ᱾ ᱵᱟᱝ ᱫᱚ ᱥᱚᱭᱮ ᱠᱟᱱ ᱟᱭᱳ ᱦᱚᱲ, ᱟᱭᱳ ᱦᱚᱲ᱾ ᱤᱭᱟ, ᱢᱮᱫ ᱫᱚ ᱢᱮᱱᱟᱜ ᱛᱟᱢᱟ ᱥᱮ ᱵᱟᱹᱱᱩᱜ ᱛᱟᱢᱟ? ᱥᱟᱹᱨᱤᱱᱟᱜ ᱜᱮ ᱵᱟᱹᱱᱩᱜ ᱛᱟᱭᱟ, ᱥᱟᱹᱨᱤᱱᱟᱜ ᱜᱮ ᱵᱟᱹᱱᱩᱜ᱾ ᱱᱩᱭ ᱫᱚ ᱟᱹᱰᱤ ᱚᱠᱚᱭ ᱠᱟᱱᱟ? ᱢᱮᱫ ᱛᱟᱦᱮᱱ ᱠᱷᱟᱱ ᱢᱮᱫ᱾ ᱠᱟᱬᱟ ᱜᱮᱭᱟ᱾ ᱵᱟᱹᱧ ᱠᱟᱬᱟᱣᱟ, ᱧᱮᱧᱮᱞ᱾ ᱤᱧ ᱫᱚᱧ ᱠᱟᱬᱟ ᱜᱮᱭᱟ᱾ ᱟᱫᱚ ᱱᱚᱰᱮ ᱫᱚ ᱪᱮᱫ ᱞᱟᱹᱜᱤᱫ ᱦᱤᱡᱩᱜ ᱠᱟᱱᱟ? ᱧᱮᱞ ᱴᱷᱤᱠ ᱦᱚᱪᱚᱭᱤᱧ᱾ ᱤᱧ ᱫᱚ ᱡᱩᱫᱤᱧ ᱢᱮᱱ ᱫᱚ ᱵᱟᱠᱚ ᱧᱮᱞ ᱴᱷᱤᱠ᱾ ᱮᱴᱟᱜ ᱨᱮ ᱱᱟᱯᱟᱭ ᱵᱟᱭ ᱱᱟᱯᱟᱭ᱾ ᱮᱴᱟᱜ ᱨᱮᱢᱟ ᱴᱩᱢᱴᱩᱢᱮᱫ ᱠᱟᱱ᱾ ᱦᱮᱸ ᱢᱟ᱾ ᱥᱟᱹᱨᱤ ᱱᱟᱜ ᱧᱮᱞ ᱴᱷᱤᱠ ᱜᱮ᱾ ᱩᱱᱠᱤᱱ ᱫᱚ ᱯᱟᱥᱮᱡ ᱠᱤᱱ ᱯᱟᱜᱽᱞᱟ ᱜᱮᱭᱟ᱾ ᱮᱱᱟ, ᱚᱠᱚᱭ? ᱮᱱᱟ ᱫᱮᱞᱟ᱾ ᱪᱮᱫ ᱮᱢ ᱢᱮᱛᱟᱜ ᱠᱟᱱᱟ? ᱡᱷᱟᱞᱜᱟᱞᱟ ᱠᱤᱨᱤ ᱵᱟᱲᱟ ᱠᱟᱱᱟ᱾ ᱟᱢ ᱠᱚ ᱢᱮᱛᱟᱜ ᱢᱮᱭᱟ ᱠᱟᱬᱟ ᱯᱟᱜᱽᱞᱟ᱾ ᱮᱱᱟ, ᱱᱩᱠᱤᱱᱟᱜ ᱠᱟᱛᱷᱟ ᱫᱚ ᱤᱧ ᱯᱟᱜᱽᱞᱟᱣᱟ? ᱫᱮᱞᱟ᱾ ᱤᱧ ᱵᱟᱹᱧ ᱯᱟᱜᱽᱞᱟ᱾ ᱢᱟᱱᱟ᱾ ᱩᱱᱤ ᱢᱟ ᱨᱚᱜᱽᱞᱟ ᱤᱧ ᱨᱮᱱ ᱢᱟᱞ ᱠᱟᱱ, ᱵᱚᱠᱚᱛ ᱵᱟᱹᱦᱩ ᱯᱟᱲᱟᱣ ᱟᱢᱨᱮᱱ᱾ ᱩᱱᱤ ᱜᱮ ᱡᱚᱴᱮᱫ ᱵᱟᱲᱟᱭᱟ᱾ ᱪᱚᱯᱚᱡ ᱟᱯᱮ ᱠᱷᱟᱹᱞᱤ ᱢᱤᱫ ᱴᱮᱱ ᱠᱟᱛᱮ ᱵᱟᱪᱷᱟᱣ ᱜᱮᱭᱟ᱾ ᱮᱨᱮ, ᱮᱨᱮ, ᱵᱟᱭ ᱠᱟᱬᱟᱣᱟ ᱵᱟᱰᱟᱭ᱾ ᱟᱹᱞᱤᱧ ᱫᱚ ᱮᱭᱥᱮ ᱫᱚ ᱚᱞᱚᱜ ᱯᱟᱲᱦᱟᱣ ᱫᱚ ᱟᱹᱰᱤ ᱰᱷᱮᱨ ᱞᱤᱧ ᱯᱟᱲᱦᱟᱣ ᱠᱟᱱᱟ᱾ ᱦᱮᱸ᱾ ᱦᱮᱸ᱾ ᱵᱟᱨ ᱵᱚᱨᱟ᱾ ᱠᱟᱬᱟ, ᱵᱟᱨ ᱵᱚᱨᱟᱭ ᱯᱟᱲᱦᱟᱣ ᱠᱟᱱᱟ, ᱯᱟᱲᱦᱟᱣ ᱵᱟᱨ ᱵᱚᱨᱟ ᱨᱮᱠᱚ ᱵᱚᱨᱟᱣ ᱫᱟ᱾ ᱮᱭᱟ, ᱟᱵᱤᱱ ᱫᱚ ᱪᱮᱫ ᱞᱮᱠᱟ ᱵᱤᱱ ᱞᱟᱹᱭᱫᱟ? ᱱᱩᱱᱟᱹᱜ ᱫᱷᱟᱹᱨᱤᱡ ᱯᱟᱲᱦᱟᱣ ᱠᱟᱱᱟ, ᱱᱩᱱᱟᱹᱜ ᱫᱷᱟᱹᱨᱤᱡ ᱯᱟᱲᱦᱟᱣ ᱠᱟᱱᱟ, ᱞᱟᱹᱭ ᱟᱠᱚᱣᱟᱹᱧ ᱱᱚᱰᱮ ᱠᱷᱚᱡ ᱵᱟᱨ ᱦᱟᱨᱣᱟ ᱫᱷᱟᱹᱨᱤᱡ᱾ ᱵᱟᱨ ᱦᱟᱨᱣᱟ ᱥᱴᱮᱥᱚᱱ ᱫᱷᱟᱹᱨᱤᱡ ᱯᱟᱲᱦᱟᱣ ᱠᱟᱱᱟ᱾ ᱮᱱᱟ, ᱢᱟᱥᱮ ᱤᱧ ᱫᱚ ᱵᱩᱡᱷᱟᱹᱣ ᱜᱮ ᱵᱟᱹᱧ ᱧᱟᱢ ᱫᱟ᱾ ᱟᱢ ᱪᱮᱫ ᱠᱟᱛᱷᱟ ᱵᱤᱱ ᱞᱟᱹᱭᱫᱟ? ᱮᱭᱥᱮ ᱠᱚᱲᱟ ᱦᱚᱸᱧ ᱵᱟᱝ ᱠᱟᱱᱟ, ᱪᱟᱹᱠᱨᱤ ᱠᱚᱲᱟ ᱠᱟᱹᱱᱟᱹᱧ᱾ ᱪᱮᱫ ᱮᱢ ᱪᱟᱹᱠᱨᱤᱭᱮᱫᱟ ᱛᱚᱵᱮ? ᱤᱧ ᱫᱚ ᱥᱤᱠᱟᱱᱫᱟᱨ ᱠᱟᱱᱟ ᱥᱮ ᱪᱮᱫ ᱥᱤᱵᱨᱟ ᱨᱮ ᱤᱧ ᱫᱚ ᱦᱟᱭ ᱥᱠᱩᱞ ᱪᱟᱹᱠᱨᱤ ᱠᱚᱲᱟ᱾ ᱪᱮᱫ ᱮᱢ ᱨᱚᱲ ᱠᱮᱫᱟ ᱭᱟ? ᱪᱮᱫ ᱮᱢ ᱨᱚᱲ ᱠᱮᱫᱟ? ᱤᱧ ᱵᱟᱹᱧ ᱵᱩᱡᱷᱟᱹᱣ ᱞᱮᱫᱟ, ᱟᱢ ᱪᱮᱠᱟ ᱵᱩᱡᱷᱟᱹᱣ? ᱚᱸᱰᱮ ᱫᱚ ᱪᱮᱫ ᱮᱢ ᱪᱤᱠᱟᱹᱭᱮᱫᱟ? ᱚᱲᱟᱜ ᱛᱮᱫᱚ ᱵᱟᱢ ᱪᱟᱞᱟᱜᱼᱟ? ᱟᱨ ᱱᱩᱠᱤᱱ ᱫᱚ ᱪᱮᱫ ᱯᱷᱤᱨᱩ ᱟᱢ, ᱯᱷᱤᱨᱩ ᱟᱢ ᱵᱩᱡᱷᱟᱹᱣ᱾ ᱧᱮᱞᱮ ᱢᱮᱥᱮ ᱱᱟ᱾ ᱵᱟᱢ ᱨᱚᱲᱟ᱾ ᱱᱩᱭ ᱮᱥᱮᱫ ᱠᱟᱫᱤᱧᱟ ᱱᱚᱰᱮ᱾ ᱵᱟᱲᱟᱭᱟᱢ?